ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱤᱥᱴ ᱥᱤᱝᱵᱷᱩᱢ ᱨᱮᱱᱟᱜ ᱠᱟᱱᱤᱢᱚᱦᱚᱞᱤ ᱡᱟᱦᱮᱨ ᱜᱟᱲ ᱩᱰᱷᱟᱹᱣ ᱥᱟᱹᱜᱩᱱ ᱮᱱᱟ᱾ ᱥᱮᱴᱮᱨ ᱠᱚ ᱛᱟᱦᱮᱸ ᱠᱟᱱᱟ ᱮᱢᱮᱞᱮ ᱥᱚᱢᱤᱨ ᱠᱩᱢᱟᱨ ᱢᱚᱦᱟᱱᱛᱤ, ᱢᱩᱠᱷᱤᱭᱟᱹ ᱨᱟᱫᱷᱟᱱᱟᱛᱷ ᱢᱩᱨᱢᱩ, ᱱᱟᱭᱠᱮ ᱢᱟᱱᱤᱠ ᱦᱟᱸᱥᱫᱟ, ᱵᱟᱭᱟᱞ ᱠᱤᱥᱠᱩ ᱥᱟᱶᱛᱮ ᱥᱟᱱᱟᱢ ᱟᱹᱛᱩ ᱦᱚᱲ᱾ ᱵᱟᱰᱟᱭ ᱧᱟᱢ ᱟᱠᱟᱱᱟ ᱡᱮ ᱱᱚᱣᱟ ᱡᱟᱦᱮᱨ ᱵᱟᱵᱚᱫ ᱛᱮ ᱟᱭᱢᱟ ᱫᱷᱟᱣ ᱥᱚᱨᱠᱟᱨ ᱨᱮᱱ ᱦᱚᱲ ᱴᱷᱮᱱ ᱠᱚ ᱱᱮᱦᱚᱨ ᱡᱚᱦᱟᱨ ᱟᱠᱟᱱ ᱛᱟᱦᱮᱸᱫ ᱟᱨ ᱚᱱᱟ ᱨᱮᱱᱟᱜ ᱜᱮ ᱡᱚ ᱵᱤᱞᱤ ᱛᱮᱦᱮᱧ ᱧᱮᱞ ᱮᱱᱟ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱯᱩᱨᱵᱤ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱠᱟᱲᱤᱢᱚᱦᱩᱞᱤ ᱡᱟᱦᱮᱨ ᱜᱟᱲ, ᱱᱚᱣᱟ ᱟᱛᱳ ᱡᱟᱦᱮᱨ ᱜᱟᱲ ᱨᱮ ᱛᱮᱦᱮᱧ ᱟᱭᱢᱟ ᱦᱚᱲ ᱠᱚ ᱡᱟᱣᱨᱟ ᱟᱠᱟᱱᱟ᱾ ᱪᱮᱫ ᱠᱷᱟᱹᱛᱤᱨ ᱠᱚ ᱡᱟᱣᱨᱟ ᱟᱠᱟᱱᱟ, ᱪᱮᱫᱟᱜ ᱡᱟᱣᱨᱟ ᱟᱠᱟᱱᱟ ᱠᱚ, ᱫᱮᱞᱟ ᱵᱚᱱ ᱛᱚᱵᱮ ᱩᱱᱠᱩ ᱠᱚᱜᱮ ᱦᱤᱨᱤ ᱠᱟᱛᱮᱫ ᱚᱱᱟ ᱨᱮᱱᱟᱜ ᱟᱹᱦᱤᱵᱟᱹᱦᱤ ᱠᱚ ᱵᱟᱰᱟᱭ ᱞᱟᱹᱜᱤᱫ᱾ ᱵᱤᱫᱷᱟᱭᱚᱠ ᱥᱚᱢᱤᱨ ᱢᱟᱦᱟᱱᱛᱤ ᱡᱤᱱᱫᱟᱵᱟᱫ! ᱛᱮᱦᱮᱧ ᱱᱚᱣᱟ ᱟᱞᱮ ᱵᱟᱨ ᱴᱚᱞᱟ ᱤᱫᱤ ᱠᱟᱛᱮ, ᱟᱞᱮᱭᱟᱜ ᱡᱟᱦᱮᱨ ᱛᱷᱟᱱ ᱤᱫᱤ ᱠᱟᱛᱮ ᱟᱭᱢᱟ ᱫᱤᱱ ᱞᱟᱦᱟ ᱠᱷᱚᱱ ᱥᱚᱨᱠᱟᱨ ᱴᱷᱮᱱ ᱞᱮ ᱨᱟᱜ ᱨᱚᱫᱚᱱ ᱞᱮᱫᱼᱟ᱾ ᱚᱱᱟ ᱨᱟᱜ ᱨᱚᱫᱚᱱ ᱥᱚᱨᱠᱟᱨᱟᱜ ᱞᱩᱛᱩᱨ ᱨᱮ ᱵᱚᱞᱚᱭᱮᱱᱟ, ᱚᱱᱛᱚᱨ ᱡᱤᱣᱤ ᱦᱚᱸ ᱞᱚᱭᱮᱱ ᱛᱟᱭᱟ᱾ ᱠᱷᱟᱱ ᱫᱚ ᱛᱮᱦᱮᱧ ᱚᱱᱟ ᱥᱟᱨ ᱥᱟᱹᱜᱩᱱ ᱞᱟᱹᱜᱤᱫ ᱱᱮᱣᱛᱟ ᱯᱮᱲᱟ ᱞᱮᱠᱟᱛᱮ ᱟᱞᱮ ᱥᱚᱢᱤᱨ ᱠᱩᱢᱟᱨ ᱢᱟᱦᱟᱱᱛᱤ, ᱢᱩᱠᱷᱤᱭᱟᱹ ᱨᱟᱫᱷᱟᱱᱟᱛᱷ ᱢᱩᱨᱢᱩ, ᱩᱱᱠᱤᱱ ᱥᱮᱴᱮᱨ ᱠᱤᱱ ᱛᱟᱦᱮᱸ ᱠᱟᱱᱟ᱾ ᱟᱨ ᱟᱞᱮ ᱦᱚᱸ ᱨᱟᱹᱥᱠᱟᱹ ᱥᱟᱞᱟᱜ ᱞᱮ ᱫᱟᱨᱟᱢ ᱠᱮᱫ ᱠᱤᱱᱟ᱾ ᱫᱟᱨᱟᱢ ᱫᱟᱨᱟᱢ ᱛᱮ ᱡᱟᱦᱮᱨ ᱛᱷᱟᱱ ᱞᱮ ᱤᱫᱤ ᱠᱮᱫ ᱠᱤᱱᱟ᱾ ᱟᱞᱮᱭᱟᱜ ᱡᱟᱦᱟᱸ ᱠᱩᱠᱢᱩ ᱟᱸᱥ ᱛᱮᱦᱮᱧ ᱯᱩᱨᱟᱹᱣ ᱮᱱᱟ, ᱚᱱᱟ ᱯᱩᱨᱟᱹᱣ ᱠᱷᱟᱹᱛᱤᱨ ᱚᱱᱟᱞᱮ ᱥᱟᱨ ᱥᱟᱹᱜᱩᱱ ᱠᱮᱫᱼᱟ ᱟᱨ ᱞᱮ ᱩᱰᱷᱟᱹᱣ ᱠᱮᱫᱼᱟ᱾ ᱜᱷᱮᱨᱟᱵᱚᱱᱫᱤ ᱞᱟᱹᱜᱤᱫ᱾ ᱛᱮᱦᱮᱧ ᱜᱷᱮᱨᱟᱵᱚᱱᱫᱤ ᱞᱟᱹᱜᱤᱫ ᱱᱚᱣᱟ ᱡᱟᱦᱮᱨ ᱛᱷᱟᱱ ᱨᱮ ᱩᱰᱷᱟᱹᱣ ᱥᱟᱹᱨᱤ ᱠᱮᱜᱼᱟ ᱞᱮ᱾ ᱟᱹᱰᱤ ᱫᱤᱱ ᱢᱚᱭᱫᱟᱱ ᱜᱮ ᱛᱟᱦᱮᱸ ᱠᱟᱱᱟ᱾ ᱟᱹᱰᱤ ᱫᱤᱱ ᱢᱚᱭᱫᱟᱱ ᱜᱮ ᱛᱟᱦᱮᱸ ᱠᱟᱱᱟ᱾ ᱰᱟᱝᱨᱤ, ᱢᱮᱨᱚᱢ, ᱵᱷᱤᱰᱤ, ᱥᱤᱢ, ᱥᱩᱠᱨᱤ, ᱥᱮᱛᱟ ᱟᱭᱢᱟ ᱠᱚ ᱵᱚᱞᱚᱱ ᱠᱟᱱ ᱛᱟᱦᱮᱸᱫ᱾ ᱟᱫᱚ ᱱᱤᱭᱟᱹ ᱫᱷᱟᱣ ᱠᱷᱚᱱ ᱫᱚ ᱚᱱᱟ ᱜᱷᱮᱨᱟᱵᱚᱱᱫᱤ ᱞᱮᱱᱠᱷᱟᱱ ᱟᱹᱰᱤ ᱵᱚᱸᱜᱟ ᱥᱛᱷᱟᱱ ᱫᱚ ᱵᱚᱸᱜᱟ ᱥᱛᱷᱟᱱ ᱞᱮᱠᱟᱜᱮ ᱛᱟᱦᱮᱱᱟ ᱦᱟᱸᱜ᱾ ᱟᱹᱰᱤ ᱱᱟᱭ ᱱᱟᱯᱟᱭ ᱛᱮᱜᱮ ᱠᱚᱨᱟᱣ ᱯᱮ᱾ ᱦᱮᱸ? ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱ ᱯᱮ᱾ ᱟᱹᱰᱤ ᱱᱟᱭ ᱱᱟᱯᱟᱭ ᱛᱮᱜᱮ, ᱟᱹᱰᱤ ᱨᱟᱹᱥᱠᱟᱹ ᱥᱟᱞᱟᱜ ᱜᱮ ᱟᱭᱢᱟ ᱦᱚᱲ ᱞᱮ ᱡᱚᱴᱟᱣ ᱞᱮᱱᱟ᱾ ᱠᱩᱲᱤ ᱠᱚ, ᱠᱚᱲᱟ ᱠᱚ, ᱢᱟᱹᱭ, ᱫᱤᱫᱤ, ᱟᱭᱳ, ᱵᱟᱵᱟ, ᱜᱚ ᱵᱟᱵᱟ, ᱵᱚᱭᱦᱟ ᱠᱚ, ᱥᱟᱱᱟᱢ ᱠᱚᱜᱮ ᱞᱮ ᱥᱮᱴᱮᱨ ᱞᱮᱱᱟ᱾ ᱟᱨ ᱥᱟᱱᱟᱢ ᱠᱚ ᱛᱟᱞᱟ ᱛᱮᱜᱮ ᱱᱚᱣᱟ ᱫᱚ ᱩᱰᱷᱟᱹᱣ ᱥᱟᱹᱨᱤᱭᱮᱱᱟ᱾ देखिए, सबसे पहले तो हम अपना मुख्यमंत्री हेमंत सोरेन जी को और कल्याण मंत्री माननीय चंपई सोरेन जी को धन्यवाद देंगे, जिन्होंने झारखंड राज हो गया 23 साल। इस 23 साल के दरमियान मंदिर बना, मस्जिद बना, गुरुद्वारा बना, बेथल होम बना, मगर आदिवासी समाज के, संथाल समाज, जो समाज के लोग कभी देश को आज़ाद करने के लिए प्राणों का बलिदान दिया, सिद्धू कान्हू, तिलका माझी, बिरसा मुंडा, जो समाज के लोग लंबे समय तक लड़ाई लड़के झारखंड अलग राज किया है, उस समाज के लोगों का धर्मस्थल, पूजा स्थल को कहीं भी कोई सुंदरीकरण और घेराबंदी का काम नहीं किया था। ये हम सब के लिए सौभाग्य है कि हेमंत सोरेन जैसा मुख्यमंत्री, कल्याण मंत्री चंपई सोरेन जैसा हम लोग को मिला है, और जिन्होंने सोचा कि झारखंड में जो समाज के लोग सबसे ज़्यादा बलिदान दिया, उसको हम लोग बेहतरीन ढंग से इस समाज को कैसे स्थापित कर सकते हैं। और आपको पता होगा कि सरना धर्म कोड को भी हमारी सरकार पारित करके पार्लियामेंट भेजने का काम किया है, 32 का खतियान को लागू करने का ही काम किया है। हमारे सरकार घेराबंदी, जाहेर थान का घेराबंदी और सुंदरीकरण का काम हो रहा है, जैसा आपको चाकुलिया में 5.5 करोड़, बहरागोड़ा में 4.5 करोड़ और छोटा छोटा जाहेर थान। उसके बाद गांव में ये एक बहुत बड़ा अच्छा परंपरा है कि आज के दिन में भी संताल समाज के बहुत ज़्यादा केस मामला अदालत तक नहीं पहुंचता, क्योंकि गांव में एक ये लोग का केस कोर्ट होता है, अदालत होता है, जहां पर माझी जज बन के हर केस का निष्पादन करता है। और उसके लिए भी हमारे कल्याण मंत्री तय किया है कि माझी पेड़ का नीचे चटाई बिछा के पहले विचार पंचायत करता था, और उसको बेहतरीन ढंग से इसको चलाने के लिए माझी ओड़ा, धुमकुड़िया भवन, ये सब किया जा रहा है। उसके साथ साथ अभी सरकार, हमारे मुख्यमंत्री घोषणा किया है, कल्याण मंत्री घोषणा किया है कि माझी बिना शर्त में पूरे अपना क्षेत्र का भ्रमण करता है, कहाँ भांडान घर, कहाँ बापला ओड़ा, कहाँ पर आपका सारुल पूजा हो रहा, कहाँ पर मामाड़ी हो रहा, कहाँ पर विचार पंचायत करना है, ये चीज़ में व्यस्त रहता है। तो उसको एक जगह से दूसरा जगह जाने के लिए काफ़ी कठिनाई का सामना करना पड़ता है। इसलिए हमारे सरकार तय किया है, हर एक माझी को दो पहिया वाहन यानी मोटरसाइकिल इस बार दिया जाएगा और निश्चित रूप से सिद्धू कान्हू तिलका माझी का सपना का राज स्थापित करने का हम सबका संकल्प है। हमारे विश्वास है कि मेरा मुख्यमंत्री सिद्धू कान्हू तिलका माझी बिरसा मुंडा का सपना का राज, कल्पना का राज को स्थापित करेगा। ᱛᱮᱦᱮᱧ ᱱᱚᱣᱟ ᱠᱟᱱᱤᱢᱩᱦᱞᱤ ᱟᱛᱳ ᱨᱮ ᱱᱚᱣᱟ ᱡᱟᱦᱮᱨ ᱛᱷᱟᱱ ᱵᱟᱠᱷᱨᱟ ᱛᱮᱦᱮᱧ ᱩᱫᱽᱜᱷᱟᱴᱚᱱ ᱞᱟᱹᱜᱤᱫ ᱟᱵᱚᱭᱤᱡ ᱢᱟᱱᱚᱱᱤᱭᱚ ᱵᱤᱫᱷᱟᱭᱚᱠ ᱥᱚᱢᱤᱨ ᱠᱩᱢᱟᱨ ᱢᱚᱦᱟᱱᱛᱤ ᱥᱟᱶᱛᱮ ᱢᱩᱠᱠᱷᱚᱢᱚᱱᱛᱨᱤ, ᱱᱩᱠᱩ ᱟᱹᱞᱤᱧ ᱯᱟᱦᱴᱟ ᱠᱷᱚᱱᱟᱜ ᱥᱟᱨᱦᱟᱣ ᱠᱚᱣᱟᱞᱤᱧ ᱡᱮ ᱛᱮᱦᱮᱧ ᱩᱱᱟᱹᱜ ᱫᱤᱱ ᱫᱷᱟᱹᱵᱤᱡ ᱛᱮᱦᱮᱧ ᱦᱚᱸ ᱚᱱᱟ ᱡᱟᱦᱮᱨ ᱛᱷᱟᱱ, ᱡᱟᱦᱟᱸ ᱠᱤ ᱟᱵᱚᱣᱟᱜ ᱱᱚᱣᱟ ᱵᱚᱸᱜᱟ ᱥᱛᱷᱚᱞ ᱠᱟᱱᱟ, ᱟᱨ ᱱᱚᱣᱟ ᱠᱚ ᱜᱷᱮᱨᱟᱵᱚᱱᱫᱤ ᱠᱚᱨᱮᱱᱟᱜ ᱚᱠᱚᱭ ᱥᱚᱨᱠᱟᱨ ᱦᱚᱸ ᱵᱟᱭ ᱠᱩᱨᱩᱢᱩᱴᱩ ᱞᱮᱫᱼᱟ᱾ ᱛᱮᱦᱮᱧ ᱦᱮᱢᱚᱱᱛ ᱥᱚᱨᱮᱱ ᱟᱨ ᱥᱟᱶᱛᱮ ᱟᱵᱚᱭᱤᱡ ᱵᱤᱫᱷᱟᱭᱚᱠ ᱢᱚᱦᱳᱫᱚᱭᱟᱜ ᱯᱚᱦᱚᱞ ᱛᱮ ᱛᱮᱦᱮᱧ ᱯᱨᱚᱛᱛᱮᱠᱴᱤ ᱟᱛᱳ ᱟᱛᱳ ᱱᱚᱜᱼᱚᱭ ᱡᱮ ᱟᱵᱚᱣᱟᱜ ᱵᱚᱸᱜᱟ ᱵᱩᱨᱩ ᱨᱮ ᱥᱚᱢᱢᱟᱱ ᱠᱚ ᱮᱢ ᱟᱠᱟᱫᱼᱟ, ᱱᱚᱣᱟ ᱟᱹᱞᱤᱧ ᱛᱚᱨᱚᱯ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱹᱞᱤᱧ ᱱᱤᱭᱟᱹ ᱢᱮᱱ ᱠᱟᱛᱮ ᱜᱮᱞᱤᱧ ᱢᱩᱪᱟᱹᱫᱟ᱾ ᱧᱮᱞ ᱥᱟᱸᱜᱮ ᱠᱮᱫᱟ ᱵᱚ, ᱟᱸᱡᱚᱢ ᱠᱮᱫᱟ ᱵᱚ, ᱛᱮᱦᱮᱧ ᱯᱩᱨᱵᱤ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱠᱟᱲᱤᱢᱩᱦᱞᱤ ᱟᱛᱳ ᱛᱮᱦᱮᱧ ᱡᱟᱦᱮᱨ ᱜᱟᱲ ᱜᱷᱮᱨᱟᱵᱚᱱᱫᱤ ᱵᱟᱠᱷᱨᱟᱛᱮ ᱩᱰᱷᱟᱹᱣ ᱥᱟᱹᱜᱩᱱ ᱮᱱᱟ᱾ ᱪᱮᱫᱟᱜ ᱥᱮ ᱵᱟᱝ ᱟᱹᱰᱤ ᱫᱤᱱ ᱨᱮᱱᱟᱜ ᱟᱸᱥ ᱠᱩᱠᱢᱩ ᱥᱮ ᱟᱸᱥ ᱛᱟᱦᱮᱸ ᱞᱮᱱ ᱛᱟᱠᱚᱣᱟ ᱱᱚᱣᱟ ᱡᱟᱦᱮᱨ ᱜᱟᱲ ᱜᱷᱮᱨᱟᱵᱚᱱᱫᱤ᱾ ᱛᱮᱦᱮᱧ ᱚᱱᱟ ᱡᱚ ᱵᱤᱞᱤᱭᱮᱱᱟ, ᱜᱮᱞᱮ ᱵᱤᱞᱤᱭᱮᱱᱟ᱾ ᱟᱨ ᱱᱚᱣᱟ ᱩᱰᱷᱟᱹᱣ ᱥᱟᱹᱜᱩᱱ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱞᱮᱱᱟᱭ ᱵᱚᱦᱲᱟᱜᱚᱲᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱹᱱ ᱥᱚᱢᱤᱨ ᱠᱩᱢᱟᱨ ᱢᱚᱦᱟᱱᱛᱤ᱾ ᱛᱮᱦᱮᱧ ᱱᱚᱣᱟ ᱩᱰᱷᱟᱹᱣ ᱠᱟᱹᱢᱤ ᱦᱚᱨᱟ ᱨᱮ ᱱᱟᱨᱠᱮᱞ ᱯᱚᱥᱟᱜ ᱠᱟᱛᱮ, ᱫᱷᱩᱯ ᱫᱷᱩᱲᱟᱹ ᱟᱛᱟᱨ ᱠᱟᱛᱮ ᱠᱚ ᱩᱰᱷᱟᱹᱣ ᱠᱮᱫᱟ᱾ ᱱᱟᱨᱠᱮᱞ ᱯᱚᱥᱟᱜ ᱠᱮᱫᱟᱭ ᱯᱳᱭᱞᱳ ᱵᱮᱸᱛ ᱯᱚᱧᱪᱟᱭᱮᱛ ᱨᱤᱱᱤᱡ ᱢᱩᱠᱷᱤᱭᱟᱹ ᱢᱟᱹᱱ ᱨᱟᱫᱷᱟᱱᱟᱛᱷ ᱢᱩᱨᱢᱩ, ᱛᱟᱭᱱᱚᱢ ᱛᱮ ᱱᱟᱭᱠᱮ ᱢᱟᱹᱱ ᱢᱟᱱᱤᱠ ᱪᱚᱱᱫᱨᱚ ᱦᱟᱸᱥᱫᱟ᱾ ᱚᱱᱠᱟᱛᱮ ᱱᱚᱣᱟ ᱠᱟᱹᱢᱤ ᱦᱚᱨᱟ ᱠᱚ ᱥᱟᱨ ᱥᱟᱹᱜᱩᱱ ᱠᱟᱛᱮ ᱟᱠᱚᱣᱟᱜ ᱦᱟᱯᱮᱱ ᱫᱤᱱ ᱨᱮᱱᱟᱜ ᱟᱸᱥ ᱠᱩᱠᱢᱩ ᱛᱮᱦᱮᱧ ᱡᱚ ᱵᱤᱞᱤᱭᱮᱱᱟ᱾ ᱢᱟ ᱮᱱᱠᱷᱟᱱ ᱯᱩᱨᱵᱤ ᱥᱤᱝᱵᱷᱩᱢ ᱠᱷᱚᱱ ᱤᱧ ᱜᱮ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱱᱚᱢᱵᱚᱨ ᱵᱞᱚᱠ ᱨᱮᱱᱟᱜ ᱨᱚᱢᱵᱷᱟ ᱨᱟᱭᱵᱚᱱᱤ ᱵᱤᱨ ᱜᱤᱨᱟᱹ ᱥᱮᱸᱫᱽᱨᱟ ᱦᱩᱭᱮᱱᱟ ᱦᱚᱞᱟ᱾ ᱟᱨ ᱚᱱᱟ ᱞᱟᱥᱟᱲᱦᱮᱫ ᱛᱮᱜᱮ ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱨᱮ ᱟᱹᱭᱩᱵ ᱠᱷᱚᱱ ᱛᱮᱦᱮᱧ ᱥᱮᱛᱟᱜ ᱦᱟᱹᱵᱤᱡ ᱥᱤᱧ ᱥᱤᱝᱨᱟᱹᱭ ᱥᱟᱶᱛᱮ ᱫᱚᱝᱜᱮᱲ ᱮᱱᱮᱡ ᱦᱚᱸ ᱦᱩᱭᱮᱱᱟ᱾ ᱯᱟᱹᱦᱤᱞ ᱦᱟᱯᱲᱟᱢ ᱵᱤᱫᱟᱹᱞ ᱠᱷᱚᱱ ᱜᱮ ᱟᱭᱢᱟ ᱞᱮᱠᱟᱱ ᱥᱮᱵᱟ ᱥᱮᱨᱣᱟ ᱟᱵᱚ ᱥᱟᱱᱛᱟᱲ ᱦᱚᱲ ᱦᱚᱯᱚᱱ ᱛᱟᱞᱟᱨᱮ ᱢᱮᱱᱟᱜᱼᱟ᱾ ᱚᱱᱟ ᱥᱮᱨᱣᱟ ᱟᱹᱨᱤᱪᱟᱹᱞᱤ ᱢᱩᱫᱽᱨᱮ ᱥᱮᱸᱫᱽᱨᱟ ᱦᱚᱸ ᱢᱤᱫᱴᱟᱝ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱠᱟᱱ ᱜᱮᱭᱟ᱾ ᱟᱨ ᱚᱱᱟ ᱥᱮᱸᱫᱽᱨᱟ ᱜᱮ ᱦᱩᱭᱮᱱᱟ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱱᱚᱢᱵᱚᱨ ᱵᱞᱚᱠ ᱨᱮᱱᱟᱜ ᱨᱟᱢᱵᱷᱟ ᱨᱟᱭᱵᱚᱱᱤ ᱜᱤᱨᱟᱹ ᱵᱤᱨ ᱥᱮᱸᱫᱽᱨᱟ᱾ ᱜᱤᱨᱟᱹ ᱵᱤᱨ ᱥᱮᱸᱫᱽᱨᱟ ᱢᱮᱱᱛᱮ ᱫᱚ ᱥᱮᱸᱫᱽᱨᱟ ᱢᱟᱲᱟᱝ ᱥᱟᱱᱟᱢ ᱫᱤᱥᱩᱣᱟᱹ ᱠᱚ ᱜᱤᱨᱟᱹ ᱮᱢ ᱠᱟᱛᱮ ᱠᱚ ᱵᱟᱰᱟᱭ ᱦᱚᱪᱚ ᱠᱚᱣᱟ ᱱᱮᱰᱟ ᱢᱟᱦᱟ᱾ ᱚᱱᱟ ᱛᱟᱭᱚᱢ ᱥᱟᱱᱟᱢ ᱫᱤᱥᱩᱣᱟᱹ ᱥᱚᱦᱚᱨ ᱥᱮᱴᱮᱨ ᱠᱟᱛᱮ ᱨᱟᱢᱵᱷᱟ ᱨᱟᱭᱵᱚᱱᱤ ᱵᱤᱨ ᱫᱚᱠᱚ ᱥᱮᱸᱫᱽᱨᱟᱭᱟ᱾ ᱥᱮᱸᱫᱽᱨᱟ ᱵᱚᱸᱜᱟ ᱵᱩᱨᱩ ᱛᱟᱭᱚᱢ ᱜᱮ ᱫᱤᱥᱩᱣᱟᱹ ᱠᱚ ᱵᱤᱨ ᱥᱮᱸᱫᱽᱨᱟ ᱨᱮᱱᱟᱜ ᱪᱷᱟᱹᱲ ᱠᱚ ᱧᱟᱢᱟ᱾ ᱟᱨ ᱱᱚᱣᱟ ᱵᱤᱨ ᱥᱮᱸᱫᱽᱨᱟ ᱥᱟᱹᱦᱤ ᱡᱩᱦᱤ ᱨᱮ 22 ᱜᱚᱴᱟᱝ ᱢᱚᱣᱡᱟ ᱥᱮᱞᱮᱫ ᱠᱚ ᱛᱟᱦᱮᱸ ᱠᱟᱱᱟ᱾ ᱜᱤᱨᱟᱹ ᱵᱤᱨ ᱥᱮᱸᱫᱽᱨᱟ ᱥᱟᱞᱟᱜ ᱛᱮ ᱱᱚᱰᱮ ᱦᱚᱸ ᱢᱤᱫᱴᱮᱱ ᱥᱩᱛᱟᱹᱱ ᱴᱟᱺᱰᱤ ᱠᱟᱱᱟ᱾ ᱟᱫᱚ ᱥᱮᱫᱟᱭ ᱦᱟᱯᱲᱟᱢ ᱠᱚᱠᱚ ᱞᱟᱹᱭ ᱟᱠᱟᱫ, ᱱᱚᱣᱟ ᱥᱩᱛᱟᱹᱱ ᱴᱟᱺᱰᱤ ᱫᱚ ᱟᱵᱚᱣᱟᱜ ᱥᱚᱢᱟᱡᱽ ᱥᱟᱶᱛᱟ ᱨᱮᱭᱟᱜ ᱢᱩᱪᱟᱹᱫ ᱫᱷᱟᱯ ᱠᱟᱱᱟ, ᱵᱤᱪᱟᱹᱨ ᱫᱚᱨᱵᱟᱨ ᱨᱮᱭᱟᱜ ᱢᱤᱫᱴᱟᱝ ᱢᱩᱪᱟᱹᱫ ᱫᱷᱟᱯ ᱠᱟᱱᱟ, ᱡᱟᱦᱟᱸ ᱜᱮ ᱟᱵᱚ ᱥᱩᱯᱨᱤᱢ ᱠᱳᱨᱴ ᱵᱚᱱ ᱢᱮᱱᱮᱜᱼᱟ᱾ ᱟᱵᱚᱣᱟᱜ ᱥᱟᱶᱛᱟ ᱥᱚᱢᱟᱡᱽ ᱨᱮᱭᱟᱜ ᱚᱱᱟ ᱫᱚ ᱥᱩᱯᱨᱤᱢ ᱠᱳᱨᱴ ᱠᱟᱱᱟ᱾ ᱚᱱᱟ ᱞᱮᱠᱟᱛᱮ ᱱᱚᱰᱮ ᱜᱤᱨᱟᱹ ᱥᱮᱸᱫᱽᱨᱟ ᱡᱟᱦᱟᱸ ᱠᱚ ᱦᱤᱡᱩᱜᱼᱟ, ᱢᱤᱫ ᱧᱤᱫᱟᱹ ᱱᱚᱰᱮ ᱠᱚ ᱛᱟᱦᱮᱱᱟ ᱟᱨ ᱧᱤᱫᱟᱹ ᱥᱤᱝᱨᱟᱹᱭ ᱦᱚᱸ ᱦᱩᱭᱩᱜᱚᱜᱼᱟ᱾ ᱧᱤᱫᱟᱹ ᱥᱤᱝᱨᱟᱹᱭ ᱦᱚᱸ ᱱᱚᱣᱟ ᱫᱚ ᱟᱵᱚᱣᱟᱜ ᱢᱤᱫᱴᱟᱝ ᱞᱟᱠᱪᱟᱨ ᱨᱮᱭᱟᱜ ᱢᱤᱫᱴᱟᱝ ᱛᱷᱚᱠ ᱠᱟᱱ ᱜᱮᱭᱟ᱾ ᱟᱫᱚ ᱱᱚᱣᱟ ᱨᱮᱭᱟᱜ ᱦᱚᱸ ᱟᱵᱚᱣᱟᱜ ᱞᱟᱠᱪᱟᱨ ᱵᱟᱧᱪᱟᱣ ᱥᱟᱞᱟᱜ ᱛᱮ ᱥᱮᱛᱟᱜ ᱟᱠᱟᱱ ᱠᱷᱟᱱ ᱜᱮ ᱱᱚᱣᱟ ᱧᱤᱫᱟᱹ ᱥᱤᱝᱨᱟᱹᱭ ᱫᱚ ᱢᱩᱪᱟᱹᱫᱚᱜᱼᱟ᱾ ᱤᱱᱟᱹ ᱛᱟᱭᱚᱢ ᱛᱮ ᱟᱵᱚᱣᱟᱜ ᱱᱚᱣᱟ ᱫᱚᱝᱜᱮᱲ ᱮᱱᱮᱡ ᱠᱚᱦᱚᱸ ᱠᱚ ᱥᱟᱯᱲᱟᱣ ᱟᱠᱟᱫᱟ᱾ ᱵᱟᱰᱟᱭ ᱟᱠᱟᱱᱟ, 22 ᱜᱚᱴᱟᱝ ᱢᱚᱣᱡᱟ ᱨᱮᱱ ᱥᱟᱱᱛᱟᱲ ᱦᱚᱲ ᱦᱚᱯᱚᱱ ᱟᱛᱮ ᱱᱚᱣᱟ ᱨᱟᱢᱵᱷᱟ ᱨᱟᱭᱵᱚᱱᱤ ᱜᱤᱨᱟᱹ ᱵᱤᱨ ᱫᱚᱠᱚ ᱥᱮᱸᱫᱽᱨᱟᱭᱟ᱾ ᱥᱮᱸᱫᱽᱨᱟ ᱢᱩᱪᱟᱹᱫ ᱠᱟᱛᱮ ᱫᱤᱥᱩᱣᱟᱹ ᱠᱚ ᱟᱹᱭᱩᱵ ᱵᱮᱲᱟ ᱨᱟᱢᱵᱷᱟ ᱨᱟᱭᱵᱚᱱᱤ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ ᱨᱮᱠᱚ ᱡᱟᱨᱣᱟᱜᱼᱟ᱾ ᱱᱚᱰᱮ ᱟᱹᱭᱩᱵ ᱵᱮᱲᱟ ᱥᱤᱝᱨᱟᱹᱭ ᱮᱱᱮᱡ ᱥᱮᱨᱮᱧ ᱥᱟᱶᱛᱮ ᱥᱮᱛᱟᱜ ᱵᱮᱲᱟ ᱫᱚ ᱫᱚᱝᱜᱮᱲ ᱠᱚ ᱮᱱᱮᱡᱟ᱾ ᱱᱤᱭᱟᱹ ᱫᱷᱟᱣ ᱢᱚᱬᱮ ᱜᱚᱴᱟᱝ ᱥᱤᱧ ᱥᱤᱝᱨᱟᱹᱭ ᱟᱨ ᱢᱤᱫᱴᱟᱝ ᱫᱚᱝᱜᱮᱲ ᱮᱱᱮᱡ ᱫᱚᱞ ᱥᱚᱦᱚᱨ ᱥᱮᱴᱮᱨ ᱠᱟᱛᱮ ᱱᱚᱣᱟ ᱥᱩᱛᱟᱹᱱ ᱴᱟᱺᱰᱤ ᱠᱚ ᱥᱟᱹᱠᱷᱤ ᱥᱚᱵᱷᱟ ᱞᱮᱫᱟ᱾ ᱱᱚᱣᱟ ᱥᱩᱛᱟᱹᱱ ᱴᱟᱺᱰᱤ ᱨᱮ ᱡᱷᱟᱲᱠᱷᱚᱸᱰ, ᱵᱮᱝᱜᱚᱞ ᱥᱟᱶᱛᱮ ᱩᱲᱤᱥᱥᱟ ᱨᱮᱱ ᱥᱟᱱᱛᱟᱲ ᱦᱚᱲ ᱦᱚᱯᱚᱱ ᱦᱚᱸ ᱥᱮᱴᱮᱨ ᱠᱚ ᱛᱟᱦᱮᱱᱟ᱾ ᱟᱨ ᱱᱚᱣᱟ ᱫᱚ ᱦᱚᱞᱟ ᱠᱷᱚᱱ ᱥᱮᱸᱫᱽᱨᱟ ᱮᱦᱚᱵ ᱟᱠᱟᱱᱟ᱾ 22ᱴᱤ ᱢᱚᱣᱡᱟ ᱛᱮ ᱥᱮᱸᱫᱽᱨᱟ ᱫᱚᱠᱚ ᱥᱮᱸᱫᱽᱨᱟᱭᱟ᱾ ᱦᱚᱞᱟ ᱠᱷᱚᱱ 20-22 ᱫᱤᱱ ᱞᱟᱦᱟᱨᱮ ᱜᱤᱨᱟᱹ ᱪᱟᱞᱟᱣ ᱠᱟᱛᱮᱫ, ᱩᱲᱤᱥᱥᱟ ᱵᱚᱰᱟᱨ ᱠᱟᱱᱟ, ᱩᱲᱤᱥᱥᱟ ᱠᱷᱚᱱ ᱵᱤᱨ ᱥᱮᱸᱫᱽᱨᱟ ᱠᱚ ᱦᱤᱡᱩᱜᱼᱟ, ᱱᱚᱣᱟ ᱵᱮᱝᱜᱚᱞ ᱠᱷᱚᱱ ᱦᱚᱸ᱾ ᱟᱨ ᱧᱤᱫᱟᱹ ᱵᱮᱲᱟ ᱫᱚ ᱱᱚᱣᱟ ᱨᱚᱢᱦᱟ ᱜᱟᱰᱟ ᱫᱷᱟᱨᱮ ᱨᱮ ᱠᱚ ᱡᱤᱨᱟᱹᱜᱼᱟ᱾ ᱟᱨ ᱡᱤᱨᱟᱹᱣ ᱵᱟᱲᱟ ᱠᱟᱛᱮᱫ ᱟᱵᱚ ᱥᱟᱶᱛᱟ ᱨᱮᱱᱟᱜ ᱟᱹᱨᱤᱪᱟᱹᱞᱤ, ᱨᱟᱭᱨᱤᱛ ᱜᱟᱯᱟᱞᱢᱟᱨᱟᱣ ᱛᱟᱭᱱᱚᱢ ᱧᱤᱫᱟᱹ ᱥᱤᱝᱨᱟᱹᱭ ᱛᱟᱦᱮᱱᱟ᱾ ᱱᱤᱭᱟᱹ ᱫᱷᱟᱣ ᱫᱚ ᱢᱚᱬᱮ ᱜᱚᱴᱟᱝ ᱫᱚᱞ ᱥᱮᱴᱮᱨ ᱠᱚ ᱛᱟᱦᱮᱸ ᱠᱟᱱᱟ, ᱡᱷᱟᱲᱠᱷᱚᱸᱰ ᱯᱟᱦᱴᱟ ᱠᱷᱚᱱ ᱯᱩᱱᱭᱟᱹ ᱫᱚᱞ ᱟᱨ ᱱᱚᱣᱟ ᱵᱮᱝᱜᱚᱞ ᱯᱟᱦᱴᱟ ᱠᱷᱚᱱ ᱢᱤᱫᱴᱟᱝ ᱫᱚᱞ, ᱥᱟᱶᱛᱮ ᱢᱤᱫᱴᱟᱝ ᱫᱚᱝᱜᱮ ᱴᱤᱢ ᱡᱷᱟᱲᱠᱷᱚᱸᱰ ᱠᱷᱚᱱ ᱦᱚᱸᱠᱚ ᱦᱮᱡ ᱥᱮᱴᱮᱨ ᱞᱮᱱᱟ᱾ ᱩᱱᱠᱩ ᱜᱮ ᱱᱚᱜᱼᱚᱭ ᱥᱮᱛᱟᱜ 6 ᱵᱟᱡᱟᱜ ᱠᱷᱚᱱ ᱛᱤᱠᱤᱱ 12 ᱵᱟᱡᱟᱜ ᱫᱷᱟᱹᱵᱤᱡ ᱫᱚᱝᱜᱮᱲ ᱫᱚᱱ ᱪᱟᱞᱟᱜ ᱠᱟᱱᱟ᱾ ᱟᱨ ᱱᱚᱝᱠᱟ ᱠᱟᱛᱮᱫ ᱜᱮ ᱟᱵᱚᱣᱟᱜ ᱥᱮᱨᱣᱟ ᱨᱮᱱᱟᱜ ᱞᱟᱭᱼᱞᱟᱠᱪᱟᱨ ᱠᱚ ᱥᱟᱵ ᱫᱚᱦᱚᱭᱟ᱾ ᱟᱨ ᱦᱟᱯᱮᱱ ᱫᱤᱱ ᱨᱮᱦᱚᱸ ᱱᱟᱣᱟ ᱯᱤᱲᱦᱤ ᱠᱚ ᱱᱚᱣᱟ ᱥᱮᱸᱫᱽᱨᱟ ᱛᱟᱞᱟᱛᱮ ᱟᱵᱚᱣᱟᱜ ᱨᱟᱭᱨᱤᱛ ᱵᱤᱪᱟᱹᱨ ᱨᱮᱱᱟᱜ ᱢᱩᱪᱟᱹᱫ ᱛᱷᱚᱠ ᱨᱮᱱᱟᱜ ᱥᱩᱛᱟᱹᱢ ᱴᱟᱺᱰᱤ ᱨᱮᱱᱟᱜ ᱜᱟᱯᱟᱞᱢᱟᱨᱟᱣ ᱥᱟᱶᱛᱮ ᱮᱱᱮᱡ ᱥᱮᱨᱮᱧ ᱫᱚᱝᱜᱮᱲ ᱫᱚᱱ ᱠᱚ ᱵᱟᱧᱪᱟᱣ ᱛᱟᱦᱮᱱ ᱢᱟ, ᱱᱚᱣᱟ ᱫᱤᱥᱟᱹ ᱠᱟᱛᱮᱫ ᱜᱮ ᱱᱚᱰᱮ ᱱᱚᱣᱟ ᱥᱩᱛᱟᱹᱢ ᱴᱟᱺᱰᱤ ᱠᱚᱢᱤᱴᱤ ᱠᱚ ᱱᱚᱣᱟ ᱠᱚ ᱥᱟᱯᱲᱟᱣ ᱟᱠᱟᱫᱼᱟ᱾ ᱥᱟᱶᱛᱮ ᱨᱚᱢᱟ ᱟᱨ ᱨᱟᱭᱵᱚᱱᱟ ᱨᱤᱱ ᱢᱟᱹᱡᱷᱤ ᱵᱟᱵᱟ ᱱᱚᱣᱟ ᱜᱚᱲᱚ ᱥᱚᱯᱚᱦᱚᱫ ᱨᱮ ᱢᱮᱱᱟᱜ ᱠᱤᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱤᱫ ᱚᱠᱛᱚ ᱡᱤᱵᱽᱼᱡᱤᱭᱟᱹᱞᱤ ᱥᱟᱞᱟᱜ ᱞᱟᱹᱲᱦᱟᱹᱭ ᱠᱟᱛᱮ ᱦᱟᱯᱲᱟᱢ ᱠᱚ ᱡᱤᱭᱚᱱ ᱠᱚ ᱠᱷᱟᱸᱰᱟᱣ ᱟᱹᱜᱩ ᱟᱠᱟᱫᱟ᱾ ᱟᱨ ᱚᱱᱟ ᱥᱮᱸᱫᱽᱨᱟ ᱜᱮ ᱛᱤᱱ ᱨᱮ ᱪᱚ ᱥᱮᱨᱣᱟ ᱨᱮ ᱵᱚᱫᱚᱞ ᱟᱠᱟᱱᱟ, ᱚᱱᱟ ᱢᱟ ᱥᱟᱶᱛᱟ ᱨᱮᱱ ᱦᱚᱲ ᱵᱩᱡᱽ ᱜᱮ ᱵᱟᱝ ᱠᱚ ᱵᱩᱡᱽ ᱫᱟᱲᱮ ᱟᱠᱟᱫᱟ᱾ ᱟᱨ ᱛᱮᱦᱮᱧ ᱞᱮᱠᱟᱱ ᱫᱤᱱ ᱨᱮ ᱱᱚᱣᱟ ᱥᱮᱸᱫᱽᱨᱟ ᱦᱟᱹᱯᱤᱫ ᱠᱟᱜ ᱞᱟᱹᱜᱤᱫ ᱛᱮ ᱥᱚᱨᱠᱟᱨ ᱮ ᱪᱷᱩᱴᱟᱹᱣ ᱟᱠᱟᱱᱟ᱾ ᱢᱮᱱᱠᱷᱟᱱ ᱱᱚᱣᱟ ᱥᱮᱸᱫᱽᱨᱟ ᱵᱟᱧᱪᱟᱣ ᱫᱚᱦᱚᱭ ᱨᱮ ᱦᱚᱲ ᱦᱚᱯᱚᱱ ᱚᱠᱟ ᱞᱮᱠᱟᱱ ᱯᱟᱱᱛᱷᱟ ᱠᱚ ᱟᱯᱱᱟᱨᱟ, ᱚᱱᱟ ᱜᱮ ᱱᱤᱛ ᱧᱮᱞ ᱨᱮᱱᱟᱜ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱦᱚᱱᱚᱛ ᱨᱮ ᱚᱯᱨᱟᱫᱷᱤ ᱠᱚ ᱢᱤᱫ ᱴᱷᱩ ᱠᱟᱛᱮ ᱢᱤᱫᱴᱤᱡ ᱟᱹᱫᱤᱵᱟᱹᱥᱤ ᱥᱟᱱᱛᱟᱲ ᱢᱩᱠᱷᱤᱭᱟᱹ ᱠᱚ ᱜᱚᱡ ᱠᱮᱫᱮᱭᱟ᱾ ᱟᱨ ᱢᱩᱠᱷᱤᱭᱟᱹᱣᱟᱜ ᱧᱩᱛᱩᱢ ᱫᱚ ᱦᱩᱭᱩᱜ ᱠᱟᱱ ᱛᱟᱭᱟ ᱥᱩᱨᱮᱥ ᱢᱩᱨᱢᱩ᱾ ᱵᱟᱰᱟᱭ ᱧᱟᱢ ᱟᱠᱟᱱᱟ ᱡᱮ ᱱᱚᱣᱟ ᱜᱚᱡ ᱜᱷᱚᱴᱚᱱ ᱫᱚ ᱫᱩᱢᱠᱟᱹ ᱦᱚᱱᱚᱛ ᱨᱮᱱᱟᱜ ᱦᱟᱸᱥᱰᱤᱦᱟ ᱪᱚᱠ ᱨᱮ ᱦᱩᱭ ᱟᱠᱟᱱᱟ᱾ ᱚᱯᱨᱟᱫᱷᱤ ᱠᱚ ᱢᱩᱠᱷᱤᱭᱟᱹ ᱴᱷᱩ ᱠᱟᱛᱮ ᱠᱚ ᱧᱤᱨ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮ ᱢᱤᱫᱴᱟᱝ ᱟᱹᱫᱤᱵᱟᱹᱥᱤ ᱥᱟᱱᱛᱟᱲ ᱜᱟᱛᱟᱠ ᱨᱮᱱ ᱯᱚᱧᱪᱟᱭᱮᱛ ᱢᱩᱠᱷᱤᱭᱟᱹ ᱴᱷᱩ ᱠᱟᱛᱮ ᱜᱚᱡ ᱨᱮᱭᱟᱜ ᱢᱟᱢᱞᱟ ᱛᱮ ᱚᱱᱟ ᱠᱚ ᱴᱚᱴᱷᱟ ᱱᱤᱛ ᱦᱩᱞᱟᱹ ᱪᱚᱢᱠᱟᱣ ᱟᱠᱟᱱᱟ᱾ ᱜᱚᱡ ᱟᱠᱟᱱ ᱢᱩᱠᱷᱤᱭᱟᱹ ᱧᱩᱛᱩᱢ ᱫᱚ ᱥᱩᱨᱮᱥ ᱢᱩᱨᱢᱩ ᱠᱟᱱ ᱛᱟᱭᱟ᱾ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱᱟ ᱫᱚ ᱫᱩᱢᱠᱟ ᱦᱚᱱᱚᱛ ᱨᱮᱭᱟᱜ ᱦᱟᱸᱥᱰᱤᱦᱟ ᱪᱚᱠ ᱥᱩᱨ ᱨᱮ ᱵᱟᱭᱤᱠ ᱛᱮ ᱫᱮᱡ ᱠᱟᱱ ᱛᱟᱦᱮᱱ ᱚᱯᱨᱟᱫᱷᱤ ᱠᱚ ᱚᱸᱰᱮ ᱜᱮ ᱴᱷᱩ ᱠᱟᱛᱮ ᱚᱸᱰᱮ ᱠᱷᱚᱱ ᱠᱚ ᱧᱤᱨ ᱟᱠᱟᱱᱟ᱾ ᱱᱚᱣᱟ ᱢᱟᱢᱞᱟ ᱨᱮ ᱯᱩᱞᱤᱥ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱ ᱴᱷᱟᱶ ᱨᱮ ᱥᱮᱴᱮᱨ ᱠᱟᱛᱮ ᱯᱩᱞᱤᱥ ᱱᱤᱛᱚᱜ ᱛᱩᱱᱠᱷᱤ ᱨᱮ ᱪᱷᱩᱴᱟᱹᱣ ᱢᱮᱱᱟᱜ ᱟᱠᱟᱫ ᱠᱚᱣᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱜᱚᱡ ᱨᱮᱭᱟᱜ ᱢᱟᱢᱞᱟ ᱵᱟᱲᱟᱭ ᱵᱟᱝ ᱧᱟᱢ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱦᱚᱱᱚᱛ ᱨᱮ ᱡᱟᱦᱟᱸ ᱦᱚᱞᱟ ᱟᱹᱭᱩᱵ ᱵᱤᱨ ᱚᱯᱨᱟᱫᱷᱤ ᱠᱚ ᱵᱟᱭᱤᱠ ᱨᱮ ᱫᱮᱡ ᱠᱟᱛᱮ 65 ᱥᱮᱨᱢᱟ ᱨᱤᱱᱤᱡ ᱢᱩᱠᱷᱤᱭᱟᱹ ᱴᱷᱩ ᱠᱟᱛᱮ ᱠᱚ ᱯᱷᱟᱨᱟᱨ ᱟᱠᱟᱱᱟ᱾ ᱤᱱᱟᱹ ᱛᱟᱭᱚᱢ ᱚᱸᱰᱮ ᱨᱮᱱ ᱛᱷᱟᱹᱱᱤᱛ ᱦᱚᱲ ᱠᱚ ᱢᱩᱠᱷᱤᱭᱟᱹ ᱜᱚᱡ ᱨᱮᱱ ᱚᱯᱨᱟᱫᱷᱤ ᱠᱚ ᱞᱚᱜᱚᱱ ᱠᱷᱚᱱ ᱞᱚᱜᱚᱱ ᱮᱨᱮᱥᱴ ᱞᱟᱹᱜᱤᱫ ᱛᱮ ᱫᱟᱹᱵᱤ ᱠᱚ ᱫᱚᱦᱚ ᱠᱟᱫᱟ ᱟᱨ ᱱᱚᱣᱟ ᱵᱟᱵᱚᱛ ᱛᱮ ᱟᱠᱚ ᱯᱨᱚᱫᱚᱨᱥᱚᱱ ᱞᱮᱫᱼᱟ ᱠᱚ᱾ ᱡᱤᱞᱟ ᱯᱩᱞᱤᱥ ᱡᱟᱨᱢᱩᱱᱰᱤ ᱨᱮᱱ ᱟᱢᱚᱞᱤᱭᱟᱹ ᱥᱤᱵᱮᱱᱫᱨᱚ ᱞᱟᱹᱭ ᱠᱮᱫᱟ ᱡᱮ ᱛᱚᱨᱟᱭᱟ ᱦᱟᱴ ᱯᱩᱞᱤᱥ ᱛᱷᱟᱱᱟ ᱴᱚᱴᱷᱟ ᱨᱮᱭᱟᱜ ᱦᱟᱸᱥᱰᱤᱦᱟ ᱴᱚᱴᱷᱟ ᱨᱮ ᱢᱚᱴᱚᱨ ᱥᱟᱭᱠᱮᱞ ᱛᱮ ᱫᱮᱡ ᱠᱟᱛᱮ ᱦᱮᱡ ᱠᱟᱱ ᱛᱟᱦᱮᱱᱟ ᱠᱚ ᱚᱯᱨᱟᱫᱷᱤ ᱟᱨ ᱚᱱᱟ ᱢᱳᱲ ᱨᱮᱜᱮ ᱢᱩᱠᱷᱤᱭᱟᱹ ᱥᱩᱨᱮᱥ ᱢᱩᱨᱢᱩ ᱪᱮᱛᱟᱱ ᱨᱮ ᱜᱩᱞᱤ ᱠᱚ ᱪᱟᱞᱟᱣ ᱞᱮᱫᱼᱟ, ᱡᱟᱦᱟᱸ ᱠᱷᱟᱹᱛᱤᱨ ᱛᱮ ᱥᱩᱨᱮᱥ ᱢᱩᱨᱢᱩ ᱵᱚᱸᱜᱟ ᱛᱟᱞᱟᱭᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Santali Special, sponsored by Nature Pure, rice bran oil and mustard oil, 100% natural and 100% healthy. Co-sponsored by Kalyani Fish Feed, faster growth and maximum farming profits.